ᱥᱩᱱᱩᱢ ᱫᱚ ᱞᱚᱞᱚ ᱟᱠᱟᱱ ᱛᱟᱵᱚᱱᱟ᱾ ᱞᱟᱦᱟᱛᱮ ᱱᱚᱣᱟ ᱪᱤᱱᱤ ᱵᱟᱫᱟᱢ ᱵᱚᱱ ᱵᱷᱟᱡᱟ ᱧᱚᱜ ᱞᱮᱜᱮ᱾ ᱪᱤᱱᱤ ᱵᱟᱫᱟᱢ ᱵᱷᱟᱡᱟ ᱠᱟᱛᱮ ᱱᱚᱣᱟ ᱵᱟᱹᱴᱤ ᱦᱚᱯᱚᱱ ᱨᱮᱵᱚᱱ ᱫᱚᱦᱚ ᱦᱟᱛᱟᱲ᱾ ᱥᱩᱱᱩᱢ ᱫᱚ ᱞᱚᱞᱚ ᱜᱮ ᱛᱟᱵᱚᱱᱟ᱾ ᱛᱩᱲᱤ ᱵᱚᱱ ᱮᱢ ᱠᱮᱫᱟ, ᱵᱟᱨᱭᱟ ᱨᱚᱦᱚᱲ ᱢᱟᱹᱨᱤᱪ ᱴᱩᱠᱨᱟᱹ ᱠᱟᱛᱮ ᱵᱚᱱ ᱮᱢ ᱠᱮᱫᱟ, ᱢᱤᱫᱴᱟᱝ ᱛᱮᱡᱽ ᱯᱟᱛᱟ, ᱨᱚᱦᱚᱲ ᱠᱟᱨᱤ ᱯᱟᱛᱟ ᱵᱚᱱ ᱠᱷᱟᱸᱡᱚ ᱠᱮᱫᱟ, ᱯᱮᱸᱭᱟᱡᱽ ᱵᱚᱱ ᱜᱮᱫ ᱟᱠᱟᱫᱟ, ᱚᱱᱟ ᱵᱚᱱ ᱠᱷᱟᱸᱡᱚ ᱠᱮᱫᱟ᱾ ᱯᱮᱸᱭᱟᱡᱽ ᱫᱚ ᱯᱷᱩᱞ ᱟᱸᱪ ᱨᱮᱜᱮ ᱵᱚᱱ ᱵᱷᱟᱡᱟᱭᱮᱫᱟ᱾ ᱱᱤᱛᱚᱜ ᱜᱮ ᱦᱚᱸᱜᱼᱚᱭ ᱱᱚᱣᱟ ᱢᱟᱹᱨᱤᱪ ᱵᱚᱱ ᱮᱢᱟᱜ ᱠᱟᱱᱟ᱾ ᱯᱮᱸᱭᱟᱡᱽ ᱫᱚ ᱱᱟᱥᱮᱱᱟᱜ ᱞᱟᱢᱵᱟ ᱧᱚᱜ ᱟᱠᱟᱱ ᱛᱟᱵᱚᱱᱟ᱾ ᱱᱤᱛᱚᱜ ᱜᱮ ᱱᱚᱣᱟ ᱵᱮᱞᱟᱛᱤ ᱵᱚᱱ ᱜᱮᱫ ᱟᱠᱟᱫ, ᱚᱱᱟ ᱵᱚᱱ ᱠᱷᱟᱸᱡᱚᱭᱮᱫᱟ᱾ ᱢᱤᱫ ᱜᱷᱟᱹᱲᱤ ᱯᱚᱨᱮ ᱵᱩᱞᱩᱝ ᱵᱚᱱ ᱞᱟᱜᱟᱣᱟᱜ ᱠᱟᱱᱟ᱾ ᱜᱩᱸᱰᱟᱹ ᱥᱟᱥᱟᱝ ᱮᱢ ᱠᱟᱛᱮ ᱱᱚᱝᱠᱟ ᱵᱚᱱ ᱜᱷᱟᱱᱴᱟᱭᱮᱫᱟ᱾ ᱯᱮᱸᱭᱟᱡᱽ ᱟᱨ ᱵᱤᱞᱟᱹᱛᱤ ᱫᱚ ᱞᱟᱢᱵᱟᱣ ᱧᱚᱜ ᱟᱠᱟᱱᱟ᱾ ᱱᱤᱛᱚᱜ ᱜᱮ ᱱᱚᱣᱟ ᱥᱩᱡᱤ ᱵᱚᱱ ᱠᱷᱟᱸᱡᱚᱭᱟ᱾ ᱥᱟᱥᱟᱝ ᱵᱚᱱ ᱞᱟᱜᱟᱣ ᱟᱠᱟᱫ ᱛᱮ ᱠᱟᱞᱟᱨ ᱦᱚᱸ ᱥᱟᱥᱟᱝ ᱮᱱᱟ ᱟᱨ ᱛᱷᱚᱲᱟ ᱧᱮᱞ ᱛᱮᱦᱚᱸ ᱢᱚᱡᱽ ᱜᱮ ᱧᱮᱞᱚᱜᱼᱟ, ᱜᱳᱞᱰᱮᱱ ᱴᱟᱭᱤᱯ᱾ ᱥᱩᱡᱤ ᱫᱚ ᱟᱭᱢᱟ ᱜᱷᱟᱹᱲᱤᱡ ᱵᱚᱱ ᱠᱚᱥᱟᱣ ᱧᱚᱜ ᱠᱮᱫᱟ, ᱵᱷᱟᱡᱟ ᱧᱚᱜ ᱠᱮᱫᱟ ᱵᱚᱱ, ᱦᱩᱭ ᱠᱟᱱᱟ᱾ ᱱᱤᱛᱚᱜ ᱫᱚ ᱫᱟᱜ ᱵᱚᱱ ᱫᱩᱞᱟᱜᱼᱟ ᱛᱷᱚᱲᱟ ᱜᱟᱱ᱾ ᱮᱠᱫᱚᱢ ᱠᱚᱢ ᱢᱟᱪᱷᱟ ᱵᱚᱱ ᱫᱩᱞᱟᱜᱼᱟ᱾ ᱱᱤᱛᱚᱜ ᱜᱮ ᱱᱚᱣᱟ ᱥᱚᱵᱽᱡᱤ ᱵᱚᱱ ᱢᱮᱥᱟᱣᱟᱜᱼᱟ᱾ ᱵᱟᱫᱟᱢ ᱦᱚᱸ ᱱᱤᱛᱚᱜ ᱜᱮᱵᱚᱱ ᱮᱢ ᱠᱮᱫᱟ᱾ ᱟᱸᱪ ᱫᱚᱵᱚᱱ ᱠᱚᱢ ᱟᱠᱟᱫᱟ ᱟᱨ ᱵᱟᱫᱟᱢ ᱟᱨ ᱥᱚᱵᱽᱡᱤ ᱮᱢ ᱠᱟᱛᱮ ᱱᱚᱝᱠᱟ ᱵᱚᱱ ᱜᱷᱟᱱᱴᱟ ᱢᱮᱥᱟᱞ ᱞᱮᱜᱮ᱾ ᱡᱷᱟᱞ ᱥᱩᱡᱤ ᱫᱚᱵᱚᱱ ᱤᱥᱤᱱ ᱥᱟᱹᱛ ᱠᱮᱫᱟ᱾ ᱱᱤᱛᱚᱜ ᱫᱚᱵᱚᱱ ᱟᱬᱜᱚ ᱠᱟᱜᱼᱟ ᱟᱨ ᱜᱮᱥ ᱵᱚᱱ ᱵᱚᱱᱫᱚ ᱠᱟᱜᱼᱟ᱾ ᱞᱟᱹᱜᱤᱫ ᱨᱮᱰᱤᱭᱮᱱ ᱛᱟᱵᱚᱱᱟ᱾